ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ᱾ ᱛᱮᱦᱮᱧ ᱢᱤᱫᱴᱟᱝ ᱯᱮᱲᱟ ᱴᱷᱮᱱ ᱞᱤᱧ ᱥᱮᱴᱮᱨ ᱟᱠᱟᱱ ᱛᱮᱞᱤᱧ ᱫᱩᱲᱩᱵ ᱯᱟᱱᱛᱮ ᱟᱠᱟᱱᱟ᱾ ᱱᱩᱠᱩ ᱚᱲᱟᱜ ᱦᱚᱲ ᱦᱚᱸᱠᱚ ᱨᱩᱣᱟᱹᱜ ᱠᱟᱱ ᱛᱟᱦᱮᱸᱫ᱾ ᱟᱫᱚ ᱚᱠᱟ ᱞᱮᱠᱟ ᱠᱚ ᱨᱩᱣᱟᱹᱜ ᱠᱟᱱᱟ, ᱚᱱᱟ ᱜᱮᱵᱚᱱ ᱠᱩᱞᱤ ᱧᱚᱜ ᱠᱤᱱᱟ᱾ ᱪᱮᱫ ᱞᱮᱠᱟ ᱨᱟᱱ ᱠᱚᱠᱚ ᱡᱚᱢ ᱠᱮᱜᱼᱟ, ᱪᱮᱫ ᱞᱮᱠᱟ ᱠᱚ ᱵᱮᱥ ᱮᱱᱟ, ᱛᱤᱱᱟᱹᱜ ᱫᱤᱱ ᱛᱮᱠᱚ ᱵᱮᱥ ᱮᱱᱟ, ᱚᱠᱟ ᱞᱮᱠᱟ᱾ ᱟᱫᱚ ᱞᱤᱧ ᱥᱮᱴᱮᱨ ᱟᱠᱟᱱᱟ᱾ ᱟᱨ ᱱᱩᱠᱤᱱ ᱫᱚᱠᱚ ᱴᱷᱤᱠᱟᱹ ᱟᱠᱟᱫ ᱠᱤᱱ ᱜᱮᱭᱟ᱾ ᱱᱩᱠᱤᱱ ᱫᱚ ᱟᱹᱰᱤ ᱧᱩᱛᱩᱢᱟᱱ ᱡᱷᱩᱠᱮᱞ ᱚᱱᱚᱞᱤᱭᱟᱹ ᱠᱟᱱᱟ ᱠᱤᱱ, ᱦᱟᱡᱟᱢ ᱵᱟᱥᱠᱮ᱾ ᱟᱨ ᱱᱩᱠᱤᱱ ᱴᱷᱮᱱ ᱞᱤᱧ ᱥᱮᱴᱮᱨ ᱟᱠᱟᱱᱟ᱾ ᱠᱩᱞᱤ ᱠᱤᱱᱟ ᱵᱚᱱ, ᱱᱩᱠᱤᱱ ᱥᱟᱞᱟᱜ ᱵᱚᱱ ᱜᱟᱯᱟᱞ ᱢᱟᱨᱟᱣᱟ᱾ ᱜᱚᱢᱠᱮ, ᱡᱚᱦᱟᱨ ᱜᱮ᱾ ᱡᱚᱦᱟᱨ᱾ ᱜᱚᱢᱠᱮ, ᱟᱹᱵᱤᱱᱟᱜ ᱩᱯᱨᱩᱢ ᱵᱤᱱ ᱞᱟᱹᱭ ᱧᱚᱜᱟ? ᱤᱧ ᱫᱚ ᱦᱟᱡᱟᱢ ᱵᱟᱥᱠᱮ, ᱟᱨ ᱱᱤᱛᱚᱜ ᱫᱚ ᱦᱟᱸᱜ ᱵᱟᱨᱤᱯᱚᱫᱟ ᱜᱮ᱾ ᱱᱟᱯᱟᱭ ᱜᱮ᱾ ᱟᱯᱮ ᱢᱟ, ᱟᱯᱮ ᱚᱲᱟᱜ ᱦᱚᱲ ᱠᱚ ᱨᱩᱣᱟᱹᱜ ᱠᱟᱱ ᱛᱟᱦᱮᱸᱫ, ᱚᱱᱠᱟᱱ ᱪᱮᱫ ᱰᱤᱡᱤᱡᱽ ᱨᱮᱠᱚ ᱧᱩᱨ ᱞᱮᱱᱟ, ᱠᱟᱹᱴᱤᱡ ᱫᱤᱥᱚᱢ ᱦᱚᱲ ᱵᱤᱱ ᱞᱟᱹᱭ ᱧᱚᱜ ᱟᱠᱚᱣᱟ, ᱡᱮᱢᱚᱱ ᱟᱹᱵᱤᱱᱟᱜ ᱞᱟᱹᱭᱛᱮ ᱦᱚᱲ ᱦᱚᱸᱠᱚ ᱪᱤᱨᱜᱟᱹᱞᱚᱜ ᱢᱟ ᱟᱨ ᱡᱟᱦᱟᱸ ᱞᱮᱠᱟᱛᱮ ᱨᱩᱣᱟᱹ ᱟᱡᱟᱨ ᱠᱷᱚᱱ ᱠᱚ ᱵᱮᱥᱚᱜ ᱢᱟ᱾ ᱟᱨ ᱞᱟᱹᱭ ᱵᱤᱱ᱾ ᱚᱱᱠᱟ ᱫᱚ ᱟᱞᱮ ᱚᱲᱟᱜ ᱦᱚᱲ ᱞᱤᱵᱷᱟᱨ ᱯᱨᱚᱵᱞᱮᱢ ᱛᱟᱦᱮᱸ ᱠᱟᱱᱟ ᱟᱨ ᱳᱵᱷᱟᱨᱤ ᱯᱨᱚᱵᱞᱮᱢ ᱛᱟᱦᱮᱸ ᱠᱟᱱᱟ᱾ ᱥᱤᱥᱴ ᱛᱟᱦᱮᱸ ᱠᱟᱱᱟ᱾ ᱥᱤᱥᱴ, ᱦᱳᱭ᱾ ᱚᱱᱟ ᱟᱹᱰᱤ ᱞᱚᱜᱚᱱ ᱜᱮ, ᱞᱚᱜᱚᱱ ᱡᱟᱦᱟᱸ ᱞᱮᱠᱟ ᱴᱮᱥᱴ ᱨᱮᱞᱤᱧ ᱧᱟᱢ ᱠᱮᱜᱼᱟ, ᱥᱚᱸᱜᱮ ᱩᱠᱤᱞ ᱜᱚᱢᱠᱮ ᱥᱟᱞᱟᱜ ᱡᱳᱜᱟᱡᱳᱜᱽ ᱠᱟᱛᱮᱫ ᱚᱱᱟ ᱨᱟᱱ ᱞᱤᱧ ᱡᱚᱢ ᱠᱮᱜᱼᱟ᱾ ᱢᱤᱫ ᱪᱟᱸᱫᱚ ᱵᱷᱤᱛᱨᱤ ᱨᱮᱜᱮ ᱡᱟᱦᱳᱠ ᱵᱮᱥ ᱮᱱᱟ᱾ ᱛᱤᱱᱟᱹᱜ ᱫᱷᱟᱣ ᱜᱟᱱ ᱵᱤᱱ ᱡᱚᱢ ᱦᱚᱪᱚ ᱞᱮᱫᱮᱭᱟ ᱢᱮᱰᱤᱥᱤᱱ ᱨᱟᱱ? ᱚᱱᱠᱟ ᱫᱚ ᱦᱟᱸᱜ ᱢᱤᱫ ᱪᱟᱸᱫᱚ ᱢᱤᱫ ᱫᱷᱟᱣᱟᱜ ᱠᱳᱨᱥ ᱜᱮ ᱦᱟᱸᱜ᱾ ᱢᱤᱫ ᱫᱷᱟᱣ ᱠᱳᱨᱥ, ᱦᱮᱸ? ᱦᱳᱭ᱾ ᱤᱱᱟᱹ ᱛᱮᱜᱮ ᱵᱮᱥ᱾ ᱵᱮᱥ ᱮᱱᱟᱭ᱾ ᱟᱫᱚ ᱵᱮᱥ ᱠᱟᱛᱮ ᱦᱚᱸ ᱛᱟᱭᱚᱢ ᱛᱤᱱᱟᱹᱜ ᱫᱤᱱ ᱪᱚᱵᱤᱱ ᱠᱚᱱᱴᱤᱱᱤᱭᱩ ᱧᱚᱜ ᱠᱮᱜᱼᱟ? ᱦᱳᱭ, ᱦᱳᱭ᱾ ᱛᱟᱠᱤ ᱚᱱᱟ ᱨᱮᱦᱮᱫ ᱨᱮ ᱪᱟᱵᱟ ᱩᱛᱟᱹᱨᱚᱜ ᱢᱟ᱾ ᱛᱚ ᱤᱧ ᱱᱚᱣᱟᱧ ᱢᱮᱱᱟ, ᱛᱟᱨᱟ ᱠᱚᱫᱚ ᱱᱚᱜᱼᱚᱭ ᱱᱟᱦᱟᱜ 2-2.5 ᱢᱟᱥ ᱦᱚᱸ 3 ᱢᱟᱹᱦᱱᱟᱹ ᱜᱟᱱ ᱦᱚᱸ ᱞᱟᱜᱟᱣ ᱜᱚᱫᱚᱜ ᱠᱟᱱᱟ᱾ ᱛᱚ ᱟᱹᱵᱤᱱᱤᱡ ᱢᱤᱫ ᱫᱷᱟᱣ ᱨᱟᱱ ᱡᱚᱢ ᱛᱮᱜᱮ ᱴᱷᱤᱠ ᱮᱱᱟ ᱵᱟᱵᱟ ᱨᱮᱭᱟᱜ ᱰᱤᱡᱤᱡᱽ, ᱳᱵᱷᱟᱨᱤ ᱨᱮᱱᱟᱝ ᱯᱨᱚᱵᱞᱮᱢ ᱟᱨ ᱱᱚᱣᱟ ᱞᱤᱵᱷᱟᱨ ᱨᱮᱱᱟᱝ ᱯᱨᱚᱵᱞᱮᱢ᱾ ᱟᱹᱵᱤᱱᱟᱜ ᱱᱚᱜᱼᱚᱭ 30 ᱠᱷᱚᱱᱟᱜ 45 ᱫᱤᱱ ᱛᱮᱜᱮ ᱵᱮᱥ ᱮᱱᱟᱭ᱾ ᱛᱚ ᱛᱟᱨᱟ ᱠᱚ ᱞᱮᱴᱚᱜ ᱠᱟᱱᱟ, ᱟᱹᱵᱤᱱᱟᱜ ᱪᱮᱫ ᱠᱟᱨᱚᱱ ᱚᱱᱠᱟᱱᱟᱜ ᱦᱩᱭ ᱫᱟᱲᱮᱭᱟᱜᱼᱟ, ᱟᱹᱵᱤᱱᱟᱜ ᱵᱟᱲᱟᱭ ᱚᱵᱷᱤᱜᱽᱜᱚᱛᱟ ᱦᱤᱥᱟᱹᱵ ᱛᱮ? ᱪᱮᱫ ᱠᱟᱨᱚᱱ ᱫᱚ ᱩᱱᱠᱩ ᱚᱠᱛᱚ ᱡᱟᱹᱱᱤ ᱵᱟᱠᱚ ᱥᱮᱴᱮᱨᱚᱜ ᱠᱟᱱᱟ, ᱟᱨ ᱵᱟᱠᱷᱟᱱ ᱦᱟᱸᱰᱮ ᱱᱟᱰᱮ, ᱦᱟᱸᱰᱮ ᱠᱟᱹᱡ, ᱱᱟᱰᱮ ᱠᱟᱹᱡ ᱨᱟᱱ ᱦᱚᱪᱚᱜ ᱠᱟᱱᱟ ᱠᱚ᱾ ᱤᱱᱟᱹᱠᱷᱟᱱ ᱫᱚ ᱚᱱᱮ ᱡᱟᱦᱟᱸ ᱡᱟᱭᱜᱟ ᱨᱮ ᱵᱮᱵᱮᱥᱟ, ᱚᱸᱰᱮ ᱵᱟᱝ ᱥᱮᱱ ᱠᱟᱛᱮ ᱦᱟᱹᱱᱤ ᱱᱟᱹᱭ ᱴᱷᱮᱱ ᱥᱮᱱ ᱞᱮᱱᱠᱷᱟᱱ ᱫᱚ ᱨᱩᱣᱟᱹ ᱜᱮ ᱰᱷᱮᱨᱚᱜᱼᱟ, ᱟᱨ ᱰᱷᱮᱨ ᱞᱮᱱᱠᱷᱟᱱ ᱫᱚ ᱵᱮᱥᱚᱜ ᱞᱟᱹᱜᱤᱫ ᱦᱚᱸ ᱥᱚᱢᱚᱭ ᱟᱹᱰᱤ ᱫᱤᱱᱮ ᱞᱟᱜᱟᱜᱼᱟ᱾ ᱟᱹᱰᱤ ᱦᱚᱲ ᱱᱚᱝᱠᱟ ᱜᱮ ᱞᱟᱹᱭ ᱟᱠᱟᱫ ᱠᱚᱣᱟᱹᱧ, ᱢᱟᱲᱟᱝ ᱦᱚᱧ ᱵᱟᱰᱟᱭ ᱜᱮ ᱛᱟᱦᱮᱸᱫ᱾ ᱟᱫᱚ ᱞᱟᱹᱭ ᱟᱠᱚ ᱨᱮᱦᱚᱸ ᱟᱫᱚ ᱩᱱᱠᱩ ᱠᱚ ᱵᱟᱠᱚ ᱢᱮᱛᱟᱦᱟᱜᱼᱟ᱾ ᱮᱱᱠᱷᱟᱱ ᱟᱹᱰᱤ ᱥᱤᱨᱤᱭᱟᱥ ᱠᱟᱛᱮᱫ ᱛᱟᱭᱚᱢ ᱫᱚᱠᱚ ᱪᱟᱞᱟᱜᱼᱟ᱾ ᱩᱱ ᱡᱚᱠᱷᱚᱱ ᱫᱚ ᱟᱫᱚ ᱵᱮᱥᱚᱜ ᱨᱮᱦᱚᱸ ᱠᱟᱹᱴᱤᱡ ᱚᱠᱛᱚ ᱤᱭᱟᱹᱜᱼᱟ, ᱵᱟᱝᱠᱷᱟᱱ ᱦᱚᱸ ᱢᱩᱥᱠᱤᱞ ᱫᱷᱟᱨᱟ ᱜᱚᱫᱚᱜᱼᱟ᱾ ᱜᱚᱢᱠᱮ, ᱛᱟᱨᱟ ᱠᱚᱢᱟ ᱠᱚ ᱢᱮᱱᱫᱚ ᱡᱮ ᱞᱤᱵᱷᱟᱨ ᱯᱨᱚᱵᱞᱮᱢ ᱫᱚ ᱵᱟᱭ ᱵᱮᱵᱮᱥᱟ, ᱟᱨ ᱳᱵᱷᱟᱨᱤ ᱨᱮ ᱡᱩᱫᱤ ᱚᱱᱠᱟ ᱥᱤᱥᱴ ᱵᱟᱝᱠᱷᱟᱱ ᱮᱱᱰᱳᱢᱮᱴᱨᱤᱭᱳᱥᱤᱥ ᱠᱚ ᱧᱟᱢ ᱞᱮᱠᱷᱟᱱ ᱚᱱᱟ ᱫᱚᱠᱚ ᱚᱯᱟᱨᱮᱥᱚᱱ ᱠᱟᱛᱮ ᱮᱱᱟᱝ ᱪᱟᱵᱟᱜᱼᱟ, ᱨᱟᱱ ᱛᱮ ᱵᱟᱭ ᱵᱮᱵᱮᱥᱟ᱾ ᱛᱚ ᱟᱹᱵᱤᱱ ᱦᱚᱲ ᱡᱚᱠᱷᱚᱱ ᱚᱱᱟ ᱳᱵᱷᱟᱨᱤ ᱯᱨᱚᱵᱞᱮᱢ ᱟᱨ ᱞᱤᱵᱷᱟᱨ ᱯᱨᱚᱵᱞᱮᱢ ᱨᱟᱱ ᱛᱮᱠᱤᱱ ᱵᱮᱥ ᱮᱱᱟ, ᱛᱚ ᱟᱹᱵᱤᱱᱟᱜ ᱟᱭᱩᱨᱵᱮᱫ ᱪᱮᱛᱟᱱ ᱨᱮ ᱛᱤᱱᱟᱹᱜ ᱵᱤᱥᱣᱟᱥ ᱦᱮᱡ ᱮᱱᱟ ᱥᱮ ᱵᱟᱝ? ᱵᱟᱝ, ᱤᱧ ᱫᱚ ᱢᱟᱲᱟᱝ ᱠᱷᱚᱱ ᱦᱚᱸ ᱯᱟᱹᱛᱭᱟᱹᱣ ᱢᱮᱱᱟᱜᱼᱟ, ᱟᱭᱩᱨᱵᱮᱫᱤᱠ ᱜᱮ ᱡᱚᱛᱚ ᱠᱷᱚᱱ ᱫᱚ ᱵᱮᱥᱟ᱾ ᱟᱨ ᱱᱚᱜᱼᱚᱭ ᱡᱚᱢ ᱠᱟᱛᱮ ᱦᱚᱸ ᱱᱚᱜᱼᱚᱭ ᱱᱟᱦᱟᱜ ᱟᱭᱩᱨᱵᱮᱫᱤᱠ ᱨᱟᱱ ᱛᱮᱜᱮ ᱱᱚᱜᱼᱚᱭ ᱵᱮᱥ ᱚᱠᱛᱚ ᱨᱮᱱᱟᱜ ᱞᱤᱧ 100% ᱞᱤᱧ ᱠᱞᱤᱭᱟᱨ ᱮᱱᱟ᱾ ᱦᱚᱸ, ᱴᱷᱤᱠ᱾ ᱛᱚ ᱟᱹᱵᱤᱱᱟᱜ ᱚᱵᱷᱤᱜᱽᱜᱚᱛᱟ ᱦᱤᱥᱟᱹᱵ ᱨᱮ ᱫᱤᱥᱚᱢ ᱦᱚᱲ ᱠᱚ ᱟᱹᱵᱤᱱ ᱪᱮᱫ ᱥᱟᱡᱮᱥᱚᱱ ᱵᱤᱱ ᱮᱢᱟ ᱠᱚᱣᱟ ᱨᱩᱣᱟᱹ ᱨᱟᱵᱟᱝ ᱪᱮᱛᱟᱱ ᱛᱮ? ᱱᱚᱣᱟ ᱠᱤᱰᱱᱤ ᱦᱩᱭᱮᱱ, ᱞᱤᱵᱷᱟᱨ ᱦᱩᱭᱮᱱ, ᱦᱟᱨᱴ ᱦᱩᱭᱮᱱ, ᱟᱹᱞᱤᱧᱟᱜ ᱱᱚᱣᱟ ᱡᱤᱭᱚᱱ ᱠᱤᱰᱱᱤ ᱠᱮᱭᱟᱨ ᱨᱮᱢᱟ ᱡᱚᱛᱚ ᱞᱮᱠᱟᱱᱟᱜ ᱜᱮ ᱴᱨᱤᱴᱢᱮᱱᱴᱚᱜ ᱠᱟᱱᱟ, ᱛᱚ ᱚᱱᱟ ᱤᱫᱤ ᱠᱟᱛᱮ ᱟᱹᱵᱤᱱ ᱪᱮᱫ ᱥᱟᱡᱮᱥᱚᱱ ᱵᱤᱱ ᱮᱢᱟ ᱠᱚᱣᱟ? ᱟᱫᱚ ᱛᱤᱱᱟᱹᱜ ᱞᱚᱜᱚᱱ ᱠᱚ ᱫᱟᱲᱮᱭᱟᱜᱼᱟ, ᱡᱟᱦᱟᱸ ᱛᱤᱱᱟᱹᱜ ᱜᱮ ᱴᱮᱥᱴ ᱠᱟᱛᱮ ᱠᱚ ᱵᱟᱲᱟᱭ ᱠᱮᱜᱼᱟ ᱟᱞᱮᱭᱟᱜ ᱱᱚᱣᱟ ᱯᱨᱚᱵᱞᱮᱢ ᱪᱮ ᱚᱱᱟ ᱯᱨᱚᱵᱞᱮᱢ ᱟᱠᱟᱱᱟ, ᱱᱚᱰᱮ ᱡᱤᱭᱚᱱ ᱠᱤᱰᱱᱤ ᱠᱮᱭᱟᱨ ᱛᱮ ᱟᱹᱰᱤ ᱞᱚᱜᱚᱱ ᱠᱚ ᱥᱮᱴᱮᱨᱚᱜ ᱠᱷᱟᱱ ᱚᱱᱟ ᱨᱮᱱᱟᱜ ᱵᱮᱥᱚᱜ ᱦᱚᱨ ᱞᱚᱜᱚᱱ ᱠᱚ ᱧᱟᱢ ᱫᱟᱲᱮᱭᱟᱜᱼᱟ᱾ ᱚᱱᱟ ᱢᱟ ᱜᱚᱢᱠᱮ ᱥᱟᱹᱨᱤ ᱠᱟᱛᱷᱟ ᱜᱮ, ᱡᱩᱫᱤ ᱢᱤᱫᱴᱟᱝ ᱯᱮᱥᱮᱱᱴ ᱞᱮᱴᱟᱭ, ᱵᱤᱞᱚᱢ ᱞᱮᱠᱷᱟᱱᱮ, ᱠᱤᱰᱱᱤ ᱯᱨᱚᱵᱞᱮᱢ ᱦᱩᱭᱮᱱ, ᱦᱟᱨᱴ ᱯᱨᱚᱵᱞᱮᱢ ᱦᱩᱭᱮᱱ, ᱚᱱᱟ ᱥᱟᱶᱛᱮ ᱟᱹᱰᱤᱜᱟᱱ ᱯᱨᱚᱵᱞᱮᱢ ᱛᱚᱨᱟᱜᱼᱟ, ᱦᱚᱲᱢᱚ ᱨᱮᱭᱟᱜ ᱛᱮ ᱟᱹᱰᱤᱜᱟᱱ ᱟᱡᱟᱨ ᱵᱮᱱᱟᱣ ᱛᱚᱨᱟᱜᱼᱟ ᱚᱸᱰᱮ᱾ ᱢᱟᱭᱟᱝ ᱪᱮᱛᱟᱱ ᱨᱮ ᱦᱩᱭᱮᱱ, ᱤᱭᱩᱨᱤᱠ ᱮᱥᱤᱰ ᱪᱮᱛᱟᱱ ᱨᱮ ᱦᱩᱭᱮᱱ, ᱟᱨᱦᱚᱸ ᱯᱨᱳᱴᱤᱱ ᱪᱮᱛᱟᱱ ᱨᱮ ᱦᱩᱭᱮᱱ, ᱡᱟᱵᱚᱛᱤᱭᱚ ᱡᱚᱛᱚ ᱞᱮᱠᱟᱱᱟᱜ, ᱚᱠᱚᱭᱟᱜ ᱫᱚ ᱯᱚᱨᱤᱥᱨᱟ ᱦᱚᱸ ᱵᱚᱱᱫ ᱩᱛᱟᱹᱨᱚᱜᱼᱟ, ᱞᱤᱵᱷᱟᱨ ᱠᱷᱟᱨᱟᱯ ᱩᱛᱟᱹᱨᱚᱜᱼᱟ, ᱦᱚᱲᱢᱚ ᱡᱟᱜᱮ ᱯᱷᱩᱞᱟᱹᱜᱼᱟ, ᱟᱹᱰᱤᱜᱟᱱ ᱯᱨᱚᱵᱞᱮᱢ ᱚᱰᱚᱠᱚᱜᱼᱟ ᱞᱮᱴ ᱞᱮᱱᱠᱷᱟᱱ᱾ ᱛᱚ ᱟᱹᱵᱤᱱᱟᱜ ᱞᱟᱹᱭ ᱞᱮᱠᱟᱛᱮ, ᱢᱟᱱᱮ ᱵᱟᱝ ᱵᱤᱞᱚᱢ ᱜᱮ ᱫᱚᱨᱠᱟᱨᱟ᱾ ᱵᱟᱭ ᱵᱤᱞᱚᱢ ᱞᱮᱱᱠᱷᱟᱱ ᱫᱚ ᱯᱚᱭᱥᱟ ᱦᱚᱸ ᱠᱚᱢ ᱠᱷᱚᱨᱪᱚᱜᱼᱟ, ᱠᱚᱢ ᱰᱤᱡᱤᱡᱽ ᱛᱟᱦᱮᱱᱟ ᱛᱚ ᱦᱚᱲᱢᱚ ᱨᱮ᱾ ᱦᱳᱭ᱾ ᱞᱮᱴ ᱞᱮᱱᱠᱷᱟᱱ ᱦᱚᱲᱢᱚ ᱨᱮ ᱮᱠᱫᱚᱢ ᱯᱩᱨᱟᱹ ᱡᱚᱛᱚ ᱡᱟᱵᱚᱛᱤᱭᱚ ᱡᱤᱱᱤᱥ ᱠᱷᱟᱨᱟᱯ ᱪᱟᱵᱟ ᱩᱛᱟᱹᱨᱚᱜᱼᱟ᱾ ᱠᱷᱟᱱ ᱚᱱᱟ ᱠᱚ ᱡᱩᱫᱤᱢ ᱨᱟᱱ ᱵᱮᱲᱟᱛᱮ ᱰᱷᱮᱨ ᱠᱷᱚᱨᱪᱚᱜᱼᱟ᱾ ᱛᱚ ᱱᱟᱯᱟᱭ ᱜᱮ ᱢᱟ᱾ ᱟᱨ ᱟᱹᱵᱤᱱ ᱨᱮᱱ ᱦᱚᱲ ᱠᱚ ᱵᱮᱥ ᱮᱱᱟ, ᱚᱱᱠᱟᱜᱮ ᱟᱨᱦᱚᱸ ᱦᱚᱲ, ᱟᱨᱦᱚᱸ ᱮᱴᱟᱜ ᱠᱚᱦᱚᱸ ᱠᱚ ᱵᱮᱥ ᱠᱚᱜ ᱢᱟ᱾ ᱟᱨ ᱡᱮᱢᱚᱱ ᱚᱱᱠᱟᱜᱮ ᱵᱟᱲᱟᱭ ᱠᱟᱛᱮ ᱠᱚ ᱦᱤᱡᱩᱜ ᱢᱟ᱾ ᱟᱨ ᱡᱤᱭᱚᱱ ᱠᱤᱰᱱᱤ ᱠᱮᱭᱟᱨ ᱨᱮᱭᱟᱜ ᱱᱚᱢᱵᱚᱨ ᱫᱚ ᱦᱩᱭᱩᱜ ᱠᱟᱱᱟ 8763604005, 8763604005, ᱟᱨ ᱢᱤᱫᱴᱟᱝ ᱫᱚ 6370681956᱾ ᱚᱱᱠᱟ ᱫᱚ ᱦᱟᱯᱛᱟ ᱨᱮ ᱢᱤᱫ ᱫᱷᱟᱣ ᱵᱟᱨᱤᱯᱚᱫᱟ ᱨᱮᱦᱚᱸ ᱱᱚᱣᱟ ᱡᱤᱭᱚᱱ ᱠᱤᱰᱱᱤ ᱠᱮᱭᱟᱨ ᱠᱮᱢᱯ ᱮ ᱠᱚᱨᱟᱣᱮᱫᱼᱟ᱾ ᱟᱨ ᱵᱟᱫ ᱵᱟᱹᱠᱤ ᱫᱚ ᱡᱚᱛᱚ ᱫᱤᱱ ᱜᱮ ᱚᱯᱷᱤᱥ ᱨᱮᱜᱮ, ᱩᱞᱤᱰᱤ ᱨᱮᱜᱮ, ᱡᱟᱢᱫᱟ ᱵᱞᱚᱠ ᱩᱞᱤᱰᱤ᱾ ᱛᱚ ᱚᱱᱟ ᱱᱚᱢᱵᱚᱨ ᱛᱮ ᱠᱚᱞ ᱞᱮᱠᱷᱟᱱ ᱫᱚᱠᱚ ᱥᱮᱴᱮᱨᱚᱜ ᱢᱟ, ᱥᱮᱴᱮᱨ ᱫᱟᱲᱮᱭᱟᱜᱼᱟ ᱠᱚ ᱟᱨ ᱧᱟᱯᱟᱢ ᱜᱮᱭᱟ᱾ ᱴᱷᱤᱠ ᱜᱮᱭᱟ, ᱢᱟ ᱥᱟᱱᱟᱢ ᱠᱚ ᱡᱚᱦᱟᱨ᱾